ᱛᱤᱦᱤᱧ ᱫᱚ ᱫᱟᱸᱥᱟᱭ ᱵᱤᱞᱵᱚᱨᱚᱱ᱾ ᱫᱟᱸᱥᱟᱭ ᱵᱤᱞᱵᱚᱨᱚᱱ ᱤᱫᱤ ᱠᱟᱛᱮ ᱡᱚᱭᱮᱱᱱᱚᱜᱚᱨ ᱟᱛᱩ ᱨᱮᱱ ᱫᱟᱸᱥᱟᱭ ᱜᱩᱨᱩ ᱵᱟᱵᱟ ᱪᱮᱫ ᱮ ᱞᱟᱹᱭ ᱠᱮᱫᱟ, ᱚᱱᱟ ᱵᱚᱱ ᱟᱸᱡᱚᱢ ᱠᱟᱜ ᱞᱮᱜᱮ᱾ ᱦᱟᱱᱟ ᱡᱳᱥᱴᱤ ᱢᱟᱥ ᱠᱩᱱᱟᱹᱢᱤ, ᱵᱮᱲ ᱥᱚᱝᱠᱨᱟᱱᱛᱤ ᱠᱚ ᱢᱮᱛᱟᱜᱼᱟ ᱚᱱᱟ ᱫᱚ᱾ ᱩᱱ ᱡᱚᱠᱷᱚᱡ ᱫᱚ ᱟᱠᱷᱲᱟ ᱠᱚ ᱠᱷᱩᱞᱟᱹᱣᱟ᱾ ᱟᱫᱚ ᱟᱠᱷᱲᱟ ᱠᱷᱩᱞᱟᱹᱣ ᱠᱟᱛᱮ ᱪᱮᱞᱟ ᱠᱚᱲᱟ ᱠᱚ ᱡᱟ ᱠᱚ ᱦᱤᱡᱩᱜᱼᱟ ᱟᱨ ᱢᱟᱱᱛᱟᱨ ᱡᱷᱟᱹᱱᱤ ᱠᱚ ᱪᱮᱫᱟ᱾ ᱛᱮᱦᱮᱧ ᱫᱚ ᱟᱵᱚ ᱫᱚ, ᱛᱮᱦᱮᱧ ᱫᱚ ᱚᱱᱟ ᱵᱮᱞ ᱵᱚᱨᱚᱱ ᱵᱚᱱ ᱢᱮᱛᱟᱜᱼᱟ᱾ ᱵᱮᱞ ᱵᱚᱨᱚᱱ ᱫᱚ ᱪᱮᱫ ᱞᱮᱠᱟ? ᱟᱵᱚᱨᱮᱱ ᱵᱚᱸᱜᱟ ᱠᱚ, ᱵᱩᱨᱩ ᱠᱚ, ᱥᱟᱱᱟᱢ ᱵᱚᱸᱜᱟ ᱵᱚᱱ ᱧᱩᱢ ᱠᱚᱣᱟ᱾ ᱟᱫᱚ ᱦᱚᱸᱜᱼᱚ ᱱᱚᱝᱠᱟ ᱜᱮ ᱧᱩᱢ ᱠᱟᱛᱮᱫ ᱜᱮ ᱟᱫᱚ ᱵᱚᱱ ᱯᱩᱡᱟᱹᱭᱟ᱾ ᱯᱩᱡᱟᱹ ᱠᱟᱛᱮᱫ ᱟᱫᱚ ᱡᱚᱛᱚ ᱪᱮᱞᱟ ᱠᱚᱨᱮ ᱟᱯᱚᱱ ᱟᱯᱚᱱ ᱥᱤᱢ ᱚᱸᱰᱮ ᱵᱚᱱ ᱥᱟᱢᱟᱝ ᱟᱠᱚᱣᱟ᱾ ᱱᱤᱭᱟᱹ ᱯᱚᱨᱮ ᱨᱮᱱᱟᱜ ᱠᱟᱹᱢᱤ ᱦᱚᱨᱟ ᱫᱚ ᱱᱚᱜᱼᱚᱭ ᱵᱚᱱ ᱱᱚᱰᱮ ᱵᱚᱱ ᱯᱩᱡᱟᱹ ᱵᱟᱲᱟ ᱠᱟᱛᱮᱫ ᱱᱤᱛᱚᱜ ᱨᱟᱱ ᱵᱚᱱ ᱡᱟᱜᱟᱣᱟ᱾ ᱱᱤᱛᱚᱜ ᱫᱚ ᱛᱮᱦᱮᱧ ᱫᱚ ᱨᱟᱱ ᱵᱚᱱ ᱡᱟᱜᱟᱣᱟ᱾ ᱦᱮᱸ᱾ ᱟᱫᱚ ᱜᱚᱴᱟ ᱪᱮᱫ ᱠᱚ ᱨᱮᱦᱮᱫ ᱠᱚᱵᱚᱱ ᱧᱟᱢᱟ, ᱡᱮᱢᱚᱱ ᱦᱮᱱᱟᱜ ᱠᱟᱫᱟ ᱢᱤᱫ ᱥᱮᱫ ᱠᱷᱚᱡ ᱟᱨᱟᱢᱵᱷᱚ ᱠᱟᱜ ᱢᱮ, ᱱᱚᱜᱼᱚᱭ ᱠᱟᱠᱲᱟ ᱞᱟᱴᱷᱟ, ᱨᱟᱱ ᱨᱮᱦᱮᱫ ᱡᱟᱦᱟᱱ ᱫᱟᱨᱮ ᱜᱮ, ᱚᱱᱟ ᱡᱚᱛᱚ ᱵᱚᱱ ᱢᱤᱫ ᱴᱷᱮᱡᱟ᱾ ᱛᱤᱦᱤᱧ ᱫᱚ ᱪᱮᱞᱟ ᱠᱚᱲᱟ ᱱᱤᱛᱚᱜ ᱫᱚ ᱡᱟᱦᱟᱸ ᱩᱱᱠᱩ ᱮᱱᱮᱡ ᱟᱠᱚ, ᱥᱩᱞᱟᱹᱝ ᱟᱠᱚ, ᱫᱤᱥᱚᱢ ᱫᱤᱥᱚᱢ ᱠᱚ ᱫᱟᱬᱟᱱᱟ, ᱮᱴᱠᱮᱴᱚᱬᱮ, ᱦᱚᱭ ᱵᱟᱹᱨᱰᱩ, ᱪᱮᱫ ᱜᱮ ᱵᱟᱝ ᱦᱩᱭᱩᱜ ᱛᱟᱠᱚᱣᱟ᱾ ᱡᱩᱫᱤ ᱠᱳᱱᱳ ᱠᱟᱨᱚᱱᱮ ᱦᱚᱭᱛᱳ ᱞᱟᱡ ᱦᱟᱹᱥᱩ ᱤᱫᱤ ᱠᱟᱱᱟ ᱥᱮ ᱵᱚᱦᱚᱜ ᱦᱟᱹᱥᱩ ᱤᱫᱤ ᱠᱟᱱᱟ, ᱦᱚᱸᱜᱼᱚᱭ ᱡᱮ ᱟᱵᱚ ᱨᱟᱱ ᱵᱚᱱ ᱡᱟᱜᱟᱣᱮᱫ ᱠᱟᱱ ᱛᱤᱦᱤᱧ ᱵᱮᱞ ᱵᱚᱨᱚᱱ ᱨᱮ, ᱦᱚᱸᱜᱼᱚᱭ ᱨᱟᱱ ᱵᱚᱱ ᱡᱟᱜᱟᱣᱮᱫ ᱠᱟᱱ, ᱚᱱᱟ ᱨᱟᱱ ᱟᱭᱢᱟ ᱨᱚᱠᱚᱢ ᱨᱟᱱ ᱛᱟᱦᱮᱱᱟ, ᱛᱩᱲᱤ ᱛᱟᱦᱮᱱᱟ, ᱪᱮᱫ ᱠᱚ ᱨᱮᱦᱮᱫ, ᱦᱟᱱᱟ ᱱᱟᱣᱟ ᱨᱮᱦᱮᱫ ᱠᱚ ᱛᱟᱦᱮᱱᱟ, ᱚᱱᱟ ᱠᱚ ᱨᱮᱦᱮᱫ ᱵᱚᱱ ᱢᱮᱥᱟᱞᱟ, ᱢᱮᱥᱟᱞ ᱠᱟᱛᱮ ᱚᱱᱟ ᱵᱚᱱ ᱡᱚᱢ ᱦᱚᱪᱚ ᱞᱮᱠᱚ ᱠᱷᱟᱡ ᱜᱮ ᱩᱱᱤ ᱦᱚᱲ ᱫᱚ ᱠᱤᱱᱛᱩᱭ ᱴᱷᱤᱠᱚᱜᱼᱟᱭ᱾ ᱤᱧᱟᱹᱜ ᱧᱩᱛᱩᱢ ᱫᱚ ᱯᱚᱴᱚᱞ ᱴᱩᱰᱩ᱾ ᱚᱲᱟᱜ ᱫᱚ? ᱚᱲᱟᱜ ᱫᱚ ᱤᱧᱟᱹᱜ ᱫᱚ ᱪᱚᱱᱱᱚᱜᱚᱨ ᱟᱨ ᱱᱚᱵᱚᱜᱨᱟᱢ ᱛᱷᱟᱱᱟ ᱛᱤᱧ, ᱟᱨ ᱡᱮᱞᱟ ᱫᱚ ᱢᱩᱨᱥᱤᱫᱟᱵᱟᱫᱽ᱾